ᱢᱟᱱᱚᱛᱟᱱ ᱜᱳᱣᱩᱨ ᱪᱚᱱᱫᱨᱚ ᱢᱩᱨᱢᱩᱣᱟᱜ ᱚᱞ ᱛᱮᱦᱮᱧᱟᱜ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱮᱵᱚᱱ᱾ ᱵᱚᱭᱦᱟ ᱵᱷᱤᱛᱨᱤ ᱨᱮ ᱡᱟᱦᱟᱸ ᱛᱟᱦᱮᱱ ᱞᱮᱠ ᱠᱟᱱᱟ, ᱟᱹᱞᱤᱧ ᱵᱷᱤᱛᱨᱤ ᱨᱮ ᱚᱱᱟ ᱜᱮ ᱛᱟᱦᱮᱸ ᱠᱟᱱᱟ᱾ ᱡᱟᱦᱟᱱ ᱠᱟᱹᱢᱤ ᱟᱨ ᱫᱟᱬᱟᱱ ᱠᱚᱫᱚ ᱠᱤᱱᱛᱷᱚᱨ ᱜᱟᱛᱮ ᱠᱚᱲᱟ ᱞᱮᱠᱟ ᱜᱮᱞᱤᱧ ᱧᱤᱨ ᱵᱟᱲᱟᱭᱟ᱾ ᱦᱩᱰᱤᱧ ᱵᱚᱭᱦᱟ ᱠᱟᱱ ᱨᱮᱦᱚᱸᱭ ᱦᱟᱨᱟ ᱛᱮᱫᱚᱭ ᱦᱟᱨᱟ ᱛᱤᱭᱳᱜ ᱞᱤᱫᱤᱧᱟ᱾ ᱢᱤᱫ ᱦᱚᱲᱟᱜ ᱥᱩᱠ ᱫᱩᱠ ᱠᱷᱟᱱ ᱜᱮ ᱵᱟᱱᱟ ᱦᱚᱲᱟᱜ ᱥᱩᱠ ᱫᱩᱠ᱾ ᱟᱛᱳ ᱨᱮᱭᱟᱜ ᱫᱩᱠ ᱵᱤᱯᱚᱫ ᱨᱮᱦᱚᱸ ᱡᱮᱢᱚᱱ ᱢᱤᱫᱴᱟᱝ ᱜᱟᱹᱰᱤ ᱨᱮᱭᱟᱜ ᱵᱟᱨᱭᱟ ᱪᱟᱠᱟ᱾ ᱚᱱᱟ ᱛᱮᱜᱮ ᱡᱟᱹᱱᱤᱡ ᱟᱹᱞᱤᱧᱟᱜ ᱵᱟᱯᱞᱟ ᱫᱚ ᱢᱤᱫ ᱪᱷᱟᱢᱰᱟ ᱨᱮᱜᱮ ᱦᱩᱭ ᱞᱮᱱᱟ᱾ ᱵᱟᱯᱞᱟ ᱠᱟᱛᱮ ᱟᱭᱢᱟ ᱫᱤᱱ ᱯᱟᱨᱚᱢ ᱟᱠᱟᱱᱟ᱾ ᱢᱤᱫ ᱴᱷᱮᱡ ᱜᱮ ᱱᱮᱛᱟᱨ ᱦᱚᱸ ᱢᱮᱱᱟᱜ ᱞᱮᱭᱟ᱾ ᱤᱧ ᱨᱮᱱ ᱫᱚ ᱯᱮᱭᱟ ᱟᱨ ᱵᱚᱠᱚᱧ ᱪᱤᱠᱚᱱ ᱨᱮᱱ ᱫᱚ ᱢᱤᱫᱴᱟᱝ ᱜᱮ ᱠᱚᱲᱟ ᱜᱤᱫᱽᱨᱟᱹ ᱫᱮᱵᱚᱱ᱾ ᱵᱟᱝ ᱫᱚ ᱥᱤᱥᱤᱨᱡᱟᱹᱣᱤᱡᱟᱜ ᱞᱤᱞᱟᱹ, ᱵᱟᱝ ᱫᱚ ᱫᱮᱵᱚᱱᱟᱜ ᱢᱚᱞᱚᱝ᱾ ᱫᱮᱵᱚᱱᱟᱜ ᱩᱢᱮᱨ 5 ᱥᱮᱨᱢᱟ ᱦᱩᱭ ᱦᱩᱭᱩᱜ ᱛᱮᱜᱮ ᱵᱚᱠᱚᱧ ᱪᱤᱠᱚᱱ ᱫᱚᱭ ᱵᱟᱹᱜᱤᱭᱟᱫ ᱞᱮᱭᱟ᱾ ᱵᱟᱹᱜᱤ ᱦᱚᱴᱚ ᱟᱫᱟᱭ ᱱᱚᱣᱟ ᱞᱮᱞᱮᱸᱜᱮᱡ ᱫᱷᱟᱹᱨᱛᱤ ᱯᱩᱨᱤ᱾ ᱫᱩᱠ ᱛᱮ ᱡᱮ ᱢᱤᱫᱴᱟᱝ ᱡᱤᱣᱤ ᱱᱚᱝᱠᱟ ᱜᱷᱩᱨᱱᱤ ᱦᱚᱭᱛᱮ ᱫᱟᱨᱮ ᱠᱟᱪᱲᱟᱜ ᱞᱮᱠᱟ ᱠᱟᱪᱲᱟᱣ ᱟᱹᱪᱩᱨᱚᱜᱼᱟ, ᱚᱵᱚᱥᱚᱜᱼᱟ, ᱡᱚᱞᱟᱜᱼᱟ, ᱡᱟᱸᱜᱟ ᱞᱟᱛᱟᱨ ᱦᱟᱥᱟ ᱵᱟᱹᱱᱩᱜ ᱞᱮᱠᱟ ᱟᱹᱭᱠᱟᱹᱜᱼᱟ, ᱚᱱᱟ ᱫᱚ ᱩᱱ ᱟᱱᱟᱧ ᱵᱩᱡᱷᱟᱹᱣ ᱞᱮᱫᱟ᱾ ᱵᱟᱝ ᱫᱚ ᱵᱚᱭᱦᱟ ᱢᱮᱞ ᱦᱚᱛᱮᱡ ᱛᱮ, ᱵᱟᱝ ᱫᱚ ᱡᱩᱣᱟᱹᱱ ᱵᱚᱠᱚᱧᱮ ᱦᱟᱱᱟᱯᱩᱨᱤᱭᱮᱱ ᱛᱮ᱾ ᱡᱤᱣᱤ ᱫᱚ ᱞᱚᱭᱮᱱ ᱛᱤᱧᱟ ᱟᱨ ᱛᱤᱨᱮ ᱫᱮᱵᱚᱱ ᱟᱨ ᱵᱚᱠᱚᱧ ᱵᱟᱹᱦᱩᱣᱟᱜ ᱠᱟᱪᱲᱟᱜ ᱛᱩᱞᱩᱡ ᱠᱟᱹᱦᱩ ᱠᱩᱲᱤ ᱫᱟᱜ ᱨᱟᱜ ᱟᱨ ᱡᱚᱦᱟ ᱯᱮᱨᱮᱡ ᱢᱮᱫ ᱫᱟᱜ ᱧᱮᱞ ᱠᱟᱛᱮ᱾ ᱥᱚᱥᱟᱱ ᱠᱟᱹᱢᱤ ᱪᱩᱠᱟᱹᱣ ᱠᱟᱛᱮ ᱡᱚᱠᱷᱚᱱ ᱚᱲᱟᱜ ᱞᱮ ᱵᱚᱞᱚᱭᱮᱱᱟ, 5 ᱥᱮᱨᱢᱟ ᱨᱮᱱ ᱫᱮᱵᱚᱱ ᱫᱟᱹᱲ ᱟᱹᱜᱩ ᱠᱟᱛᱮ ᱤᱧᱟᱹᱜ ᱡᱟᱸᱜᱟ ᱨᱮ ᱦᱟᱹᱨᱩᱵ ᱠᱟᱛᱮ ᱨᱟᱜ ᱛᱩᱞᱩᱡ ᱮ ᱢᱮᱱ ᱮᱫᱟ, "ᱢᱟᱨᱟᱢᱵᱟ, ᱤᱧ ᱵᱟ ᱫᱚ ᱩᱠᱩᱨᱤᱡ? ᱛᱤᱨᱮᱭ ᱦᱤᱡᱩᱜᱼᱟ?" ᱨᱟᱜ ᱟᱨ ᱢᱮᱫ ᱫᱟᱜ ᱧᱮᱞ ᱠᱟᱛᱮ ᱢᱮᱫ ᱡᱟᱹᱯᱤᱫ ᱜᱚᱫ ᱦᱩᱭ ᱞᱮᱱ ᱛᱤᱧᱟ ᱢᱤᱫ ᱜᱷᱟᱹᱲᱤ᱾ ᱞᱩᱛᱩᱨ ᱵᱷᱩᱜᱟᱹᱜ ᱠᱟᱹᱴᱩᱵ ᱛᱮ ᱴᱷᱩᱱᱤ ᱦᱩᱭ ᱞᱮᱱ ᱛᱤᱧᱟ᱾ ᱛᱚᱜᱚᱡ ᱰᱟᱴᱟ ᱠᱟᱛᱮ ᱦᱚᱸ ᱵᱟᱹᱧ ᱥᱟᱦᱟᱣ ᱫᱟᱲᱮᱭᱟᱜ ᱠᱟᱱᱟ ᱛᱟᱦᱮᱸᱫ᱾ ᱡᱤᱣᱤ ᱞᱚᱜ ᱨᱮᱭᱟᱜ ᱫᱚ ᱠᱟᱛᱷᱟ ᱠᱟᱱ ᱜᱮᱭᱟ ᱛᱚ᱾ ᱵᱟᱹᱱᱤᱡ ᱟᱹᱜᱩ ᱢᱤᱫ ᱮᱴᱟᱜ ᱦᱚᱲ ᱨᱮᱱ ᱦᱚᱯᱚᱱ ᱮᱨᱟᱣᱟᱜ ᱡᱤᱣᱤ ᱡᱩᱫᱤ ᱩᱱᱟᱹᱜ ᱞᱚᱜ, ᱟᱹᱞᱤᱧ ᱢᱟ ᱵᱚᱭᱦᱟ, ᱢᱤᱫ ᱛᱩᱠᱟᱹ ᱢᱤᱫ ᱢᱟᱭᱟᱢ ᱨᱮᱱ ᱦᱚᱯᱚᱱ᱾ ᱰᱨᱟᱭᱵᱷᱟᱨ ᱥᱩᱨ ᱨᱮᱜᱮᱭ ᱫᱩᱲᱩᱵ ᱞᱮᱱᱟ᱾ ᱵᱨᱮᱠ ᱯᱷᱮᱞ ᱠᱟᱛᱮ ᱡᱩᱫᱤ ᱫᱟᱨᱮ ᱨᱮ ᱮᱠᱥᱯᱨᱮᱥ ᱜᱟᱹᱰᱤ ᱵᱟᱝ ᱛᱟᱹᱯᱤᱧ ᱠᱚᱜ, ᱮᱱᱠᱷᱟᱱ ᱟᱫᱷᱟ ᱩᱢᱮᱨ ᱨᱮ ᱵᱚᱠᱚᱧ ᱫᱷᱟᱹᱨᱛᱤᱯᱩᱨᱤ ᱫᱚ ᱵᱟᱭ ᱵᱟᱹᱜᱤᱭᱟᱜ ᱠᱮᱭᱟ᱾ ᱟᱹᱠᱷᱤᱨ ᱥᱮᱫ ᱩᱭᱦᱟᱹᱨ ᱠᱟᱛᱮ ᱫᱮᱵᱚᱱ ᱫᱚ ᱴᱩᱣᱟᱹᱨ ᱟᱥᱨᱚᱢ ᱨᱤᱧ ᱵᱷᱩᱨᱛᱤ ᱠᱮᱫᱮᱭᱟ᱾ ᱵᱟᱝ ᱫᱚ ᱴᱩᱣᱟᱹᱨ ᱡᱤᱣᱤ, ᱵᱟᱝ ᱫᱚ ᱟᱹᱠᱷᱤᱨ ᱩᱭᱦᱟᱹᱨ ᱠᱟᱛᱮ, ᱯᱟᱲᱦᱟᱣ ᱫᱚ ᱟᱹᱰᱤ ᱨᱤᱠᱤᱲ ᱠᱟᱛᱮ ᱜᱮᱭ ᱯᱟᱲᱦᱟᱜ ᱠᱟᱱᱟ᱾ ᱯᱳᱭᱞᱳ ᱛᱷᱟᱨ ᱛᱮᱜᱮᱭ ᱯᱟᱥ ᱤᱫᱤᱭᱮᱫᱟ᱾ ᱟᱯᱱᱟᱨ ᱨᱮᱱ ᱜᱤᱫᱽᱨᱟᱹ ᱠᱷᱚᱱ ᱡᱩᱫᱟᱹ ᱫᱚ ᱢᱤᱫ ᱵᱮᱲᱟ ᱦᱚᱸ ᱵᱟᱹᱧ ᱧᱮᱞ ᱟᱠᱟᱫᱮᱭᱟ᱾ ᱫᱮᱵᱚᱱᱟᱜ ᱫᱩᱠ ᱟᱨ ᱚᱵᱷᱟᱵᱽ ᱨᱮ ᱫᱚ ᱥᱟᱨᱟ ᱜᱷᱟᱹᱲᱤ ᱥᱩᱨ ᱨᱮᱜᱮ ᱢᱤᱱᱟᱹᱧᱟ᱾ ᱵᱚᱠᱚᱧᱟᱜ ᱢᱟᱭᱟᱝ ᱩᱭᱦᱟᱹᱨ ᱠᱟᱛᱮ ᱡᱟᱹᱨᱩᱲ ᱞᱮᱠᱟ ᱠᱟᱹᱣᱰᱤ ᱯᱟᱹᱛᱤ, ᱟᱥᱨᱚᱢ ᱨᱮ ᱦᱤᱨᱤ, ᱯᱚᱨᱚᱵᱽ ᱯᱤᱦᱟᱹ ᱚᱲᱟᱜ ᱟᱹᱜᱩ ᱠᱷᱚᱱ ᱠᱤᱪᱨᱤᱡ ᱠᱷᱟᱹᱰᱩᱣᱟᱹᱜ ᱚᱠᱟ ᱛᱮᱦᱚᱸ ᱵᱟᱹᱧ ᱮᱸᱰᱮᱞ ᱟᱠᱟᱫᱮᱭᱟ᱾ ᱟᱛᱳ ᱦᱚᱲ ᱦᱚᱸ ᱵᱟᱹᱧ ᱢᱮᱱ ᱦᱚᱪᱚ ᱠᱟᱫ ᱠᱚᱣᱟ ᱡᱮ ᱫᱮᱵᱚᱱ ᱫᱚ ᱴᱩᱣᱟᱹᱨ ᱦᱚᱛᱮᱡ ᱛᱮ ᱦᱟᱞᱮ ᱰᱟᱞᱮ ᱛᱮᱭ ᱦᱟᱨᱟᱜ ᱠᱟᱱᱟ᱾ ᱤᱧ ᱵᱟᱹᱦᱩᱣᱟᱜ ᱫᱮᱵᱚᱱ ᱪᱮᱛᱟᱱ ᱨᱮ ᱟᱹᱥᱭᱟᱹᱲ ᱡᱮ ᱪᱮᱫᱟᱜ, ᱚᱱᱟ ᱫᱚ ᱠᱚᱲᱟ ᱦᱚᱯᱚᱱ ᱦᱩᱭ ᱠᱟᱛᱮ ᱥᱮ ᱤᱧ ᱵᱟᱹᱦᱩ ᱨᱮᱱ ᱡᱟᱶᱟᱭ ᱦᱩᱭ ᱠᱟᱛᱮ ᱦᱚᱸ ᱵᱟᱹᱧ ᱵᱩᱡᱽ ᱫᱟᱲᱮ ᱠᱟᱣᱫᱟ᱾ ᱧᱟᱛᱟᱭᱟ ᱦᱚᱯᱚᱱ ᱦᱚᱛᱮᱡ ᱛᱮᱠᱤ ᱥᱮ ᱵᱷᱟᱹᱜᱤ ᱦᱚᱛᱮᱡ ᱛᱮ? ᱫᱮᱵᱚᱱ ᱡᱟᱦᱟᱱᱟᱜ ᱮᱢᱚᱜ ᱨᱮᱜᱮᱭ ᱵᱟᱫᱷᱟ ᱟᱠᱟᱫᱤᱧᱟ᱾ ᱢᱮᱱᱟᱭ, ᱫᱮᱵᱚᱱ ᱫᱚ ᱚᱲᱟᱜ ᱨᱮᱭᱟᱜ ᱠᱟᱹᱢᱤ ᱦᱚᱸ ᱵᱟᱭ ᱠᱟᱹᱢᱤᱭᱟ, ᱮᱢ ᱦᱚᱸ ᱟᱞᱚᱢ ᱮᱢᱟᱭᱟ᱾ ᱦᱟᱥᱟ ᱛᱚ ᱟᱵᱚ ᱜᱮᱵᱚᱱ ᱪᱟᱥ ᱮᱫᱟ, ᱟᱵᱚ ᱜᱮᱵᱚᱱ ᱡᱚᱢ ᱮᱫᱟ᱾ ᱱᱚᱣᱟ ᱛᱮ ᱞᱟᱵᱷ ᱢᱟ ᱟᱵᱚᱣᱟᱜ ᱜᱮ᱾ ᱡᱮᱢᱚᱱ ᱜᱮ ᱡᱟᱢᱟ, ᱯᱮᱱ ᱟᱨ ᱡᱚᱢ ᱧᱩ ᱢᱟ ᱟᱥᱨᱚᱢ ᱠᱷᱚᱱ ᱜᱮᱭ ᱧᱟᱢᱮᱫ᱾ ᱢᱮᱱ ᱜᱚᱫᱟᱭ, ᱳ ᱵᱟᱵᱟ, ᱪᱟᱥ ᱛᱟᱭᱟᱢ, ᱯᱚᱨᱮᱛᱮ ᱦᱟᱥᱟ ᱫᱚᱭ ᱮᱢᱟᱢᱟ ᱥᱮ ᱵᱟᱦᱨᱮ ᱨᱮ ᱚᱞᱚᱜ ᱮ ᱥᱮᱬᱟᱭᱮᱫᱟ ᱚᱱᱟᱭ ᱦᱟᱹᱴᱤᱧᱟᱢᱟ? ᱫᱮᱵᱚᱱ ᱱᱤᱭᱟᱹ ᱱᱚᱣᱟ ᱠᱟᱛᱷᱟ ᱠᱚ ᱜᱷᱟᱱᱴᱟ ᱵᱟᱝ ᱥᱟᱱᱟᱧ ᱛᱮ ᱤᱧᱜᱤᱧ ᱛᱷᱤᱨᱚᱜᱼᱟ ᱟᱨ ᱢᱚᱱᱮ ᱢᱚᱱᱮ ᱛᱮᱫᱚᱧ ᱢᱮᱱᱟ, ᱵᱟᱪᱷᱟ, ᱟᱢᱟᱜ ᱠᱟᱛᱷᱟ ᱫᱚ ᱠᱟᱛᱷᱟ ᱨᱮᱜᱮ ᱛᱟᱦᱮᱱᱟ, ᱤᱧᱟᱹᱜ ᱡᱟᱦᱟᱸ ᱠᱟᱹᱢᱤ, ᱚᱱᱟ ᱫᱚᱧ ᱠᱟᱹᱢᱤ ᱤᱫᱤ ᱜᱮᱭᱟ᱾ ᱫᱮᱵᱚᱱᱟᱜ ᱱᱩᱱᱟᱹᱜ ᱢᱚᱞᱚᱝ ᱵᱟᱹᱲᱤᱡ ᱟᱡ ᱜᱚ ᱦᱚᱸᱭ ᱵᱟᱹᱜᱤᱭᱟᱫᱮᱭᱟ᱾ ᱜᱚᱡ ᱠᱟᱛᱮ ᱫᱚ ᱵᱟᱝ, ᱱᱩᱭ ᱫᱚ ᱡᱮᱣᱮᱫ ᱛᱮᱜᱮ᱾ ᱜᱤᱫᱽᱨᱟᱹ ᱦᱟᱨᱟ ᱠᱟᱛᱮ ᱮᱸᱜᱟᱛ ᱡᱮ ᱱᱩᱱᱟᱹᱜ ᱠᱚ ᱱᱤᱨᱢᱟᱭᱟᱜᱼᱟ, ᱜᱤᱫᱽᱨᱟᱹᱣᱟᱜ ᱢᱟᱭᱟ ᱫᱟᱭᱟ ᱨᱟᱪᱟᱜ ᱪᱟᱜᱟᱫ ᱜᱤᱰᱤ ᱠᱟᱛᱮ ᱠᱚ ᱫᱟᱹᱲ ᱵᱟᱹᱜᱤ ᱫᱟᱲᱮ ᱠᱟᱣᱜᱼᱟ, ᱚᱱᱟ ᱫᱚ ᱵᱚᱠᱚᱧ ᱵᱟᱹᱦᱩ ᱧᱮᱞ ᱠᱟᱛᱮ ᱟᱱᱟᱧ ᱵᱩᱡᱽ ᱞᱮᱫᱟ᱾ ᱟᱹᱰᱤ ᱨᱚᱠᱚᱢ ᱠᱟᱛᱷᱟ ᱢᱮᱱ ᱠᱟᱛᱮᱧ ᱵᱩᱡᱷᱟᱹᱣ ᱞᱮᱫᱮᱭᱟ, "ᱵᱟᱹᱦᱩ, ᱟᱵᱚ ᱵᱚᱝᱥᱚ ᱨᱮᱭᱟᱜ ᱢᱟᱹᱱ ᱥᱚᱢᱢᱟᱱ ᱠᱷᱟᱹᱛᱤᱨ ᱱᱚᱣᱟ ᱚᱲᱟᱜ ᱠᱷᱚᱱ ᱫᱚ ᱟᱞᱚᱵᱮᱱ ᱫᱟᱹᱲᱟ᱾ ᱵᱚᱠᱚᱧ ᱵᱟᱹᱱᱩᱭᱟ, ᱢᱮᱱᱠᱷᱟᱱ ᱥᱚᱝᱥᱟᱨ, ᱚᱲᱟᱜ ᱫᱩᱣᱟᱹᱨ ᱦᱟᱥᱟ ᱫᱷᱩᱲᱤ ᱛᱚ ᱢᱮᱱᱟᱜᱼᱟ᱾ ᱵᱟᱹᱵᱩ ᱫᱮᱵᱚᱱ ᱛᱚ ᱢᱮᱱᱟᱭᱟ᱾ ᱟᱵᱮᱱ ᱵᱟᱵᱮᱱ ᱛᱟᱦᱮᱸ ᱞᱮᱱᱠᱷᱟᱱ ᱫᱮᱵᱚᱱᱟᱜ ᱫᱩᱠ ᱦᱚᱸ ᱵᱟᱹᱲᱛᱤᱜᱼᱟ᱾ ᱮᱠᱮ ᱛᱚ ᱟᱯᱟᱛ ᱴᱩᱣᱟᱹᱨ᱾ ᱱᱚᱣᱟ ᱚᱲᱟᱜ ᱨᱮ ᱟᱵᱮᱱᱟᱜ 16 ᱟᱱᱟᱜ ᱟᱹᱭᱫᱟᱹᱨᱤ ᱢᱮᱱᱟᱜ ᱛᱟᱵᱮᱱᱟ᱾ ᱚᱱᱟ ᱵᱮᱜᱚᱨ ᱫᱮᱵᱚᱱ ᱦᱚᱲᱮ ᱞᱟᱹᱜᱤᱫ ᱮᱸᱜᱟᱛ ᱦᱚᱭᱮ ᱟᱵᱮᱱᱟᱜ ᱦᱚᱸᱛᱚ ᱫᱟᱭᱤᱠ ᱫᱚ ᱢᱮᱱᱟᱜ ᱜᱮᱭᱟ᱾" ᱱᱩᱱᱟᱹᱜ ᱵᱩᱡᱷᱟᱹᱣ ᱠᱟᱛᱮ ᱦᱚᱸ ᱫᱟᱹᱲ ᱠᱮᱫ ᱜᱮᱭᱟᱭ᱾ ᱱᱤᱛ ᱦᱚᱸ ᱚᱠᱟᱨᱮ ᱡᱮ ᱢᱮᱱᱟᱭᱟ, ᱚᱠᱚᱭ ᱦᱚᱸ ᱵᱟᱝᱞᱮ ᱵᱟᱲᱟᱭᱟ᱾ ᱟᱹᱠᱷᱤᱨ ᱨᱮ ᱱᱚᱣᱟ ᱥᱚᱝᱥᱟᱨ ᱨᱮ ᱜᱤᱫᱽᱨᱟᱹ ᱛᱟᱭ ᱥᱟᱶᱮ ᱧᱟᱯᱟᱢ ᱫᱟᱲᱮᱭᱟᱜᱼᱟ ᱥᱮ ᱵᱟᱝ, ᱫᱮᱵᱚᱱ ᱦᱚᱸ ᱨᱩᱣᱟᱹᱲ ᱦᱮᱡ ᱠᱟᱛᱮ ᱛᱚᱣᱟ ᱫᱟᱨᱮ ᱨᱮ ᱡᱟᱯᱟᱜ ᱠᱟᱛᱮ ᱥᱩᱠ ᱟᱨ ᱥᱟᱱᱛᱤ ᱨᱮᱭᱟᱜ ᱞᱟᱸᱫᱟ ᱫᱤᱥᱚᱢ ᱦᱚᱲᱮ ᱩᱫᱩᱜ ᱫᱟᱲᱮᱭᱟᱠᱚᱣᱟ ᱥᱮ ᱵᱟᱝ, ᱚᱱᱟ ᱫᱚ ᱵᱚᱠᱚᱧ ᱵᱟᱹᱦᱩ ᱜᱮᱭ ᱵᱟᱲᱟᱭᱟ᱾ ᱢᱤᱫ ᱫᱤᱱ ᱟᱥᱨᱚᱢ ᱨᱮ ᱥᱮᱱ ᱠᱟᱛᱮ ᱟᱡ ᱜᱚᱣᱟᱜ ᱠᱟᱛᱷᱟ ᱫᱮᱵᱚᱱᱤᱧ ᱞᱟᱹᱭ ᱵᱩᱡᱷᱟᱹᱣ ᱟᱫᱮᱭᱟ, ᱡᱟᱦᱟᱸᱛᱮ ᱫᱩᱠ ᱟᱞᱚᱭ ᱧᱟᱢ᱾ ᱢᱮᱱᱠᱷᱟᱱ ᱤᱧ ᱢᱮᱱ ᱠᱟᱛᱮ ᱠᱤ ᱟᱨ ᱢᱚᱱᱮ ᱟᱯᱱᱟᱨᱚᱜ ᱠᱟᱱ ᱛᱟᱭᱟ? ᱞᱟᱛᱟᱨ ᱞᱩᱴᱤ ᱜᱮᱨ ᱛᱩᱞᱩᱡ ᱢᱮᱫ ᱫᱟᱜ ᱮ ᱡᱚᱫ ᱮᱱᱟ᱾ ᱧᱮᱞ ᱛᱚᱨᱟᱧ ᱢᱮᱱ ᱜᱚᱫ ᱠᱮᱫᱟ, "ᱵᱟᱹᱵᱩ, ᱚᱱᱟ ᱛᱮᱫᱚ ᱪᱮᱫ ᱪᱤᱠᱟᱹ ᱟᱠᱟᱱᱟᱭᱟ? ᱚᱱᱟ ᱛᱮᱫᱚ ᱪᱮᱫ ᱪᱤᱠᱟᱹ ᱟᱠᱟᱱᱟ? ᱤᱧ ᱛᱚ ᱢᱤᱱᱟᱹᱧᱟ᱾ ᱛᱤᱱ ᱫᱤᱱ ᱟᱢ ᱢᱟᱨᱟᱝᱵᱟ ᱵᱟᱧᱪᱟᱣ ᱮ ᱛᱟᱦᱮᱱᱟ, ᱩᱱ ᱫᱤᱱ ᱫᱚ ᱟᱢᱟᱜ ᱪᱮᱫ ᱨᱮᱭᱟᱜ ᱦᱚᱸ ᱮᱴᱠᱮᱴᱚᱬᱮ ᱵᱟᱝ ᱦᱩᱭᱩᱜᱼᱟ᱾" ᱧᱩᱛᱩᱢ ᱧᱩᱢ ᱛᱮ ᱫᱮᱵᱚᱱ ᱫᱚ ᱵᱟᱹᱧ ᱦᱚᱦᱚᱣᱟᱭᱟ᱾ ᱤᱧᱨᱮᱱ ᱜᱤᱫᱽᱨᱟᱹ ᱠᱚ ᱞᱮᱠᱟᱜᱮ ᱵᱟᱹᱵᱩ ᱵᱟᱝᱠᱷᱟᱱ ᱞᱩᱞᱩ ᱢᱮᱱᱛᱮᱜᱤᱧ ᱦᱚᱦᱚᱣᱟᱭᱟ᱾ ᱜᱟᱛᱮ ᱛᱟᱭ ᱞᱤᱵᱟᱹ ᱴᱷᱮᱱ ᱪᱤᱴᱷᱤ ᱫᱚᱭ ᱵᱷᱮᱡᱟ ᱵᱟᱲᱟᱭ ᱜᱮᱭᱟ ᱫᱮᱵᱚᱱ᱾ ᱵᱮᱥᱤᱨ ᱵᱷᱟᱜᱽ ᱜᱮ ᱞᱤᱵᱟᱹ ᱟᱡ ᱜᱚ ᱵᱮᱡᱚ ᱵᱩᱲᱦᱤ ᱜᱮ ᱤᱧ ᱵᱟᱹᱦᱩᱣᱟᱜ ᱵᱚᱦᱚᱜ ᱫᱚᱭ ᱡᱚᱢ ᱟᱠᱟᱫ ᱛᱟᱭᱟ᱾ ᱵᱮᱱᱟᱣ ᱠᱟᱛᱷᱟ ᱛᱮ ᱦᱚᱲᱟᱜ ᱜᱷᱟᱨᱚᱸᱡᱽ ᱨᱮ ᱵᱮᱪ ᱞᱟᱜᱟᱣ ᱫᱚ ᱵᱮᱡᱚ ᱵᱩᱲᱦᱤ ᱞᱮᱠᱟᱱ ᱦᱚᱲ ᱜᱮᱠᱚ ᱫᱟᱲᱮᱭᱟᱜᱼᱟ᱾ ᱵᱮᱡᱚ ᱵᱩᱲᱦᱤ ᱤᱧ ᱵᱟᱹᱦᱩᱭ ᱢᱮᱱ ᱠᱟᱣᱫᱮᱭᱟ, ᱟᱯᱮ ᱫᱮᱵᱚᱱ ᱟᱞᱮ ᱞᱤᱵᱚᱭ ᱪᱤᱴᱷᱤ ᱠᱟᱣᱫᱮᱭᱟ᱾ ᱚᱱᱟᱨᱮ ᱚᱞ ᱢᱮᱱᱟᱜᱼᱟ, ᱵᱟᱝᱢᱟ ᱫᱮᱵᱚᱱ ᱯᱟᱲᱦᱟᱣ ᱢᱩᱪᱟᱹᱫ ᱠᱟᱛᱮᱭ ᱦᱮᱡ ᱞᱮᱱᱠᱷᱟᱱ ᱜᱮ ᱦᱟᱥᱟ ᱫᱚᱭ ᱦᱟᱹᱴᱤᱧ ᱛᱟᱭᱟ᱾ ᱟᱨ ᱟᱢ ᱫᱚ ᱫᱮᱵᱚᱱ ᱞᱟᱹᱜᱤᱫ ᱮᱢ ᱵᱷᱮᱱᱵᱷᱮᱱᱟᱣ ᱵᱟᱲᱟᱭ ᱠᱟᱱᱟ᱾ ᱤᱧ ᱦᱚᱸ ᱡᱚᱠᱷᱚᱱ ᱤᱧ ᱵᱟᱹᱦᱩᱣᱟᱜ ᱠᱟᱛᱷᱟ ᱥᱟᱦᱟᱣ ᱛᱷᱟᱠᱟᱣ ᱠᱟᱛᱮ ᱵᱟᱹᱧ ᱥᱟᱦᱟᱣ ᱫᱟᱲᱮᱭᱟᱜᱼᱟ, ᱩᱱᱫᱩᱧ ᱢᱮᱱ ᱜᱚᱫ ᱜᱮᱭᱟ, "ᱵᱷᱟᱜᱮ ᱛᱚ, ᱚᱱᱟ ᱛᱚ ᱵᱟᱹᱲᱤᱡ ᱡᱤᱱᱤᱥ ᱫᱚ ᱵᱟᱝ ᱠᱟᱱᱟ᱾ ᱟᱨ ᱟᱡ ᱦᱟᱹᱴᱤᱧ ᱫᱚ ᱪᱟᱜ ᱦᱩᱭᱩᱜ ᱛᱟᱭᱟ? ᱚᱱᱟ ᱞᱟᱦᱟᱨᱮ ᱤᱧ ᱜᱮᱛᱚ ᱦᱟᱹᱴᱤᱧ ᱠᱟᱛᱮᱧ ᱮᱢᱟᱭᱟ᱾ ᱵᱷᱟᱹᱜᱤ ᱠᱟᱱᱟᱭ ᱥᱮ, ᱟᱫᱚ ᱚᱱᱟ ᱱᱤᱭᱮ ᱩᱱᱟᱹᱜ ᱨᱚᱨᱚᱲ ᱨᱮᱱᱟᱜ ᱫᱚ ᱪᱮᱫ ᱢᱮᱱᱟᱜᱼᱟ?" ᱫᱮᱵᱚᱱ ᱱᱤᱭᱮ ᱱᱚᱝᱠᱟ ᱨᱚᱯᱚᱲ ᱛᱮᱜᱮ ᱩᱥᱟᱹᱫ ᱠᱟᱛᱮ ᱟᱭᱢᱟ ᱫᱷᱟᱣ ᱵᱟᱭ ᱠᱤᱫᱩᱵ ᱟᱠᱟᱱᱟ ᱤᱧ ᱵᱟᱹᱦᱩ᱾ ᱵᱤ.ᱮ. ᱯᱟᱥ ᱠᱟᱛᱮ ᱦᱮᱡ ᱠᱟᱛᱮ ᱦᱟᱥᱟ ᱦᱟᱹᱴᱤᱧ ᱞᱟᱦᱟ ᱨᱮᱜᱮ ᱨᱮᱞ ᱨᱮᱱᱟᱜ ᱪᱮᱫ ᱢᱟᱨᱟᱝ ᱧᱚᱜ ᱨᱮ ᱪᱟᱹᱠᱨᱤᱭ ᱡᱚᱭᱮᱱ ᱠᱮᱫᱟ᱾ ᱚᱲᱟᱜ ᱨᱮ ᱴᱟᱠᱟ ᱢᱟᱭ ᱮᱢᱮᱫ ᱜᱮ, ᱤᱧ ᱨᱮᱱ ᱜᱤᱫᱽᱨᱟᱹ ᱪᱤᱠᱟᱹ ᱛᱮᱠᱚ ᱨᱟᱠᱟᱵ ᱞᱟᱦᱟᱜᱼᱟ, ᱚᱱᱟ ᱥᱮᱫ ᱜᱮ ᱵᱮᱥᱤ ᱦᱩᱫᱤᱥ ᱛᱟᱭ᱾ ᱚᱲᱟᱜ ᱦᱚᱸᱭ ᱦᱮᱡ ᱥᱮᱱᱚᱜ ᱠᱟᱱ ᱜᱮᱭᱟ᱾ ᱦᱚᱞᱟᱱᱟᱜ ᱠᱷᱚᱵᱚᱨ, ᱱᱚᱣᱟ ᱫᱚ ᱵᱮᱡᱚ ᱵᱩᱲᱦᱤ ᱴᱷᱮᱱ ᱠᱷᱚᱱ ᱜᱮ ᱵᱟᱲᱟᱭ ᱟᱠᱟᱱᱟ᱾ ᱟᱸᱡᱚᱢ ᱠᱟᱛᱮ ᱤᱧ ᱵᱟᱹᱦᱩ ᱦᱚᱞᱟ ᱠᱤᱫᱩᱵ ᱢᱚᱛᱚ ᱫᱚ ᱵᱟᱝ, ᱛᱤᱦᱤᱧ ᱵᱟᱹᱥᱤᱭᱟᱹᱢ ᱦᱚᱸ ᱵᱟᱭ ᱡᱚᱢ ᱟᱠᱟᱫᱟ᱾ ᱤᱧ ᱥᱟᱶ ᱵᱟᱭ ᱨᱚᱲ ᱠᱟᱱᱟ᱾ ᱫᱚᱢᱮ ᱮᱜᱮᱨ ᱨᱚᱲ ᱛᱮᱭ ᱛᱷᱟᱠᱟᱣ ᱟᱠᱟᱱᱟ᱾ ᱨᱮᱦᱚᱸ ᱫᱚᱢ ᱦᱟᱛᱟᱣ ᱧᱚᱜ ᱠᱟᱛᱮ ᱡᱟᱦᱟᱸ ᱛᱤᱱ ᱠᱚᱨᱮ ᱫᱚᱭ ᱞᱚᱠᱚᱫ ᱞᱚᱠᱚᱫᱚᱜ ᱠᱟᱱ ᱜᱮᱭᱟ᱾ ᱵᱟᱝ, ᱠᱟᱛᱷᱟ ᱫᱚ ᱥᱟᱹᱨᱤ ᱠᱟᱱ ᱜᱮᱭᱟ᱾ ᱤᱧ ᱦᱚᱸ ᱛᱤᱦᱤᱧ ᱜᱮ ᱫᱮᱵᱚᱱᱟᱜ ᱪᱤᱴᱷᱤᱧ ᱧᱟᱢ ᱠᱮᱫᱟ᱾ ᱚᱱᱟᱨᱮ ᱚᱞ ᱢᱮᱱᱟᱜᱼᱟ, ᱢᱟᱱᱚᱛᱟᱱ ᱢᱟᱨᱟᱝᱵᱟ, ᱫᱟᱨᱟᱠᱟᱱ ᱯᱷᱟᱹᱜᱩᱱ ᱨᱮᱭᱟᱜ 10 ᱢᱟᱹᱦᱤᱛ ᱦᱤᱞᱳᱜ ᱢᱟᱡᱟᱱ ᱛᱮ ᱟᱛᱳ ᱨᱮᱱ ᱥᱟᱱᱟᱢ ᱦᱚᱲᱮᱢ ᱡᱟᱣᱨᱟ ᱠᱚᱣᱟ᱾ ᱟᱵᱚᱣᱟᱜ ᱦᱟᱥᱟ ᱫᱷᱩᱲᱤ ᱵᱮᱯᱟᱨ ᱱᱤᱭᱮ ᱜᱟᱞᱢᱟᱨᱟᱣ ᱦᱩᱭᱩᱜᱼᱟ᱾ ᱟᱨ ᱦᱚᱲ ᱫᱚᱧ ᱡᱟᱣᱨᱟ ᱠᱮᱫ ᱠᱚᱣᱟ᱾ ᱟᱸᱡᱚᱢ ᱠᱟᱛᱮ ᱤᱧ ᱵᱟᱹᱦᱩ ᱱᱮ ᱦᱚᱯᱚᱱ ᱛᱟᱹᱨᱩᱵ ᱮᱸᱜᱟ ᱞᱮᱠᱟᱭ ᱜᱟᱸᱜᱟᱣ ᱟᱹᱧ ᱠᱟᱱᱟ᱾ ᱱᱮᱭ ᱡᱷᱩᱴᱭᱟᱹᱣ ᱤᱧ ᱱᱮ ᱵᱟᱝ᱾ ᱚᱠᱟ ᱜᱷᱟᱹᱲᱤ ᱫᱚ ᱧᱩᱛᱩᱢ ᱧᱩᱢ ᱛᱮ ᱢᱚᱠᱨᱟ ᱨᱟᱯᱟᱜ ᱢᱮᱱᱛᱮ ᱦᱚᱸᱭ ᱮᱜᱮᱨ ᱜᱚᱫᱤᱧ ᱠᱟᱱᱟ᱾ ᱤᱧ ᱦᱚᱸ ᱵᱮᱦᱚᱭᱟ ᱦᱚᱲ ᱞᱮᱠᱟᱧ ᱛᱷᱤᱨ ᱟᱠᱟᱱᱟ᱾ ᱡᱮ ᱵᱷᱟᱵᱽᱛᱮ ᱤᱧ ᱵᱟᱹᱦᱩ ᱴᱷᱮᱱ ᱦᱩᱧ ᱦᱟᱨᱟᱣ ᱮᱱᱟ, ᱛᱷᱤᱨ ᱛᱮᱜᱮ ᱦᱩᱭᱮᱱ ᱛᱤᱧᱟ᱾ ᱮᱱᱦᱚᱸ ᱟᱡ ᱫᱚ ᱡᱟᱦᱟᱸ ᱜᱮᱭ ᱠᱟᱹᱢᱤ, ᱫᱮᱵᱚᱱ ᱨᱮᱱ ᱢᱟᱨᱟᱝᱵᱟ ᱦᱩᱭ ᱠᱟᱛᱮ ᱡᱮ ᱢᱟᱨᱟᱝᱵᱟᱣᱟᱜ ᱤᱧ ᱠᱟᱹᱢᱤ ᱟᱠᱟᱫᱟ, ᱚᱱᱟ ᱩᱭᱦᱟᱹᱨ ᱠᱟᱛᱮ ᱤᱧ ᱵᱟᱹᱦᱩᱣᱟᱜ ᱮᱜᱮᱨ ᱛᱟᱞᱟ ᱨᱮᱦᱚᱸ ᱡᱟᱦᱟᱸ ᱛᱤᱱ ᱠᱚᱨᱮ ᱥᱟᱱᱛᱤᱧ ᱟᱹᱭᱠᱟᱹᱣᱮᱫ ᱛᱟᱦᱮᱸᱫ᱾ ᱦᱚᱲ ᱠᱚ ᱡᱟᱣᱨᱟ ᱟᱠᱟᱱᱟ᱾ ᱚᱠᱛᱚ ᱦᱩᱭᱮᱱ ᱨᱮᱦᱚᱸ ᱫᱮᱵᱚᱱ ᱫᱚ ᱟᱹᱣᱨᱤᱭ ᱴᱷᱮᱥᱟᱜᱼᱟ᱾ ᱞᱤᱵᱟᱹ ᱦᱚᱸ ᱦᱤᱱᱟᱹ ᱱᱤᱭᱟᱹ ᱠᱟᱹᱢᱤ ᱨᱮᱭ ᱫᱟᱹᱲ ᱵᱟᱲᱟᱭ ᱠᱟᱱᱟ᱾ ᱫᱟᱜ ᱧᱩ ᱚᱲᱟᱜ ᱤᱧ ᱪᱟᱞᱟᱣ ᱮᱱᱟ ᱫᱩᱲᱩᱵ ᱴᱷᱮᱱ ᱠᱷᱚᱱ᱾ ᱤᱧ ᱵᱟᱹᱦᱩᱭ ᱢᱮᱱ ᱜᱚᱫ ᱠᱮᱫᱟ, "ᱫᱟᱜ ᱧᱩᱢ ᱦᱮᱡ ᱟᱠᱟᱱᱟ? ᱪᱮᱫᱟᱜ? ᱞᱤᱵᱟᱹ ᱚᱸᱰᱮ ᱫᱟᱜ ᱧᱩ ᱨᱮᱱᱟᱜ ᱵᱟᱭ ᱵᱮᱵᱚᱥᱛᱟ ᱟᱠᱟᱫᱟ?" "ᱦᱮᱸ, ᱟᱨ ᱫᱮᱵᱚᱱᱮ ᱦᱮᱡ ᱞᱮᱱᱠᱷᱟᱱ ᱥᱚᱸᱜᱮ ᱛᱮᱢ ᱞᱟᱹᱭ ᱟᱹᱧᱟ, ᱡᱚᱠᱷᱚᱱ ᱵᱚᱱ ᱵᱷᱤᱱᱟᱹᱜ ᱠᱟᱱ ᱜᱮᱭᱟ, ᱚᱱᱟ ᱞᱟᱦᱟ ᱢᱤᱫ ᱫᱷᱟᱣ ᱡᱷᱩᱱᱟᱹ ᱡᱷᱩᱱᱤ ᱜᱮ ᱦᱩᱭ ᱦᱚᱪᱚᱣᱟᱱ᱾ ᱫᱮᱵᱚᱱ ᱯᱟᱲᱦᱟᱜ ᱥᱮᱬᱟᱭ ᱛᱮ ᱛᱤᱱᱟᱹᱜ ᱴᱟᱠᱟ ᱠᱷᱚᱨᱪᱟ ᱟᱠᱟᱱᱟ, ᱚᱱᱟ ᱨᱮᱭᱟᱜ ᱥᱩᱫ ᱦᱤᱥᱟᱹᱵ ᱩᱰᱩᱠ ᱦᱩᱭᱩᱜᱼᱟ᱾" ᱦᱚᱲ ᱠᱚ ᱫᱩᱲᱩᱵ ᱛᱷᱟᱠᱟᱣ ᱟᱠᱟᱱᱟ᱾ ᱚᱱᱠᱟᱱ ᱚᱠᱛᱚ ᱨᱮ ᱫᱮᱵᱚᱱᱮ ᱥᱮᱴᱮᱨᱮᱱ ᱛᱮ ᱜᱟᱹᱰᱤ ᱵᱤᱞᱚᱢ ᱨᱮᱭᱟᱜ ᱠᱟᱛᱷᱟ ᱞᱟᱹᱭ ᱠᱟᱛᱮ ᱥᱟᱱᱟᱢ ᱠᱚᱴᱷᱮᱱ ᱤᱠᱟᱹᱭ ᱠᱚᱭ ᱠᱮᱫᱟ, ᱵᱤᱲᱤ ᱥᱤᱡᱟᱹᱨ ᱮᱢ ᱮᱢᱛᱮ᱾ ᱠᱷᱟᱱ ᱜᱮ ᱢᱟᱹᱡᱷᱤ ᱦᱟᱲᱟᱢ ᱜᱟᱞᱢᱟᱨᱟᱣ ᱮᱦᱚᱵ ᱨᱮᱭᱟᱜ ᱠᱟᱛᱷᱟᱭ ᱢᱮᱱ ᱠᱮᱫᱟ᱾ ᱟᱭᱢᱟ ᱜᱮ ᱫᱮᱵᱚᱱ ᱛᱟᱞᱮᱭᱟᱜ ᱥᱚᱝᱥᱟᱨ ᱦᱟᱹᱴᱤᱧ ᱥᱮ ᱦᱟᱥᱟ ᱦᱟᱹᱴᱤᱧ ᱨᱮᱭᱟᱜ ᱠᱟᱛᱷᱟ ᱟᱸᱡᱚᱢ ᱞᱟᱹᱜᱤᱫ ᱞᱩᱛᱩᱨ ᱠᱚ ᱴᱷᱟᱲᱚ ᱟᱠᱟᱫᱟ᱾ ᱥᱩᱱᱥᱟᱱ ᱟᱴᱠᱟᱨᱚᱜ ᱠᱟᱱᱟ᱾ ᱴᱷᱤᱠ ᱚᱱᱠᱟᱱ ᱚᱠᱛᱚ ᱨᱮ ᱫᱮᱵᱚᱱᱮ ᱢᱮᱱ ᱠᱮᱫᱟ, "ᱦᱮᱸ, ᱜᱟᱞᱢᱟᱨᱟᱣ ᱨᱮᱭᱟᱜ ᱯᱷᱮᱰᱟᱛ ᱠᱟᱛᱷᱟ ᱫᱚ ᱦᱩᱭᱩᱜ ᱠᱟᱱᱟ, ᱱᱤᱛ ᱫᱷᱟᱹᱵᱤᱡ ᱤᱧ ᱪᱮᱛᱟᱱ ᱤᱧ ᱢᱟᱨᱟᱝᱵᱟ ᱡᱟᱦᱟᱸᱭ ᱠᱟᱹᱢᱤ ᱟᱠᱟᱫᱟ, ᱚᱱᱟᱛᱮ ᱤᱧ ᱫᱚ ᱟᱹᱰᱤᱧ ᱯᱩᱨᱚᱱ ᱥᱮᱧ ᱥᱟᱱᱛᱤ ᱟᱠᱟᱱᱟ᱾ ᱟᱨ ᱚᱱᱟ ᱦᱚᱛᱮᱡ ᱛᱮᱜᱮ ᱱᱤᱛ ᱢᱟᱹᱱᱢᱤ ᱞᱮᱠᱟᱱ ᱢᱟᱹᱱᱢᱤ ᱞᱮᱠᱟᱛᱮ ᱛᱤᱸᱜᱩᱱ ᱨᱮᱭᱟᱜ ᱫᱟᱣ ᱤᱧ ᱧᱟᱢ ᱟᱠᱟᱫᱟ᱾ ᱚᱱᱟᱛᱮ ᱤᱧᱟᱹᱜ ᱵᱷᱟᱜᱽ ᱨᱮᱭᱟᱜ ᱥᱟᱱᱟᱢ ᱦᱟᱥᱟ ᱫᱷᱩᱲᱤ ᱜᱟᱯᱟ ᱜᱮ ᱤᱧ ᱢᱟᱨᱟᱝᱵᱟ ᱫᱚᱞᱤᱞ ᱦᱚᱴᱚᱣᱟᱭᱟ᱾ ᱱᱚᱣᱟ ᱠᱟᱹᱢᱤ ᱫᱚ ᱟᱹᱞᱤᱧ ᱮᱠᱞᱟ ᱛᱮᱦᱚᱸ ᱜᱟᱱ ᱠᱚᱜᱼᱟ, ᱢᱮᱱᱠᱷᱟᱱ ᱜᱟᱯᱟ ᱦᱤᱞᱳᱜ ᱤᱧ ᱢᱟᱨᱟᱝᱵᱟ ᱜᱮᱠᱚ ᱫᱳᱥ ᱫᱟᱲᱮᱭᱟᱭᱟ᱾ ᱚᱱᱟᱛᱮ ᱱᱚᱣᱟ ᱡᱟᱣᱨᱟ ᱨᱮᱭᱟᱜ ᱞᱟᱹᱠᱛᱤ ᱫᱩᱧ ᱢᱚᱱᱮ ᱟᱠᱟᱫᱟ᱾" ᱟᱪᱠᱟ ᱫᱮᱵᱚᱱᱟᱜ ᱠᱟᱛᱷᱟ ᱟᱸᱡᱚᱢ ᱠᱟᱛᱮ ᱞᱩᱴᱤ ᱚᱵᱚᱥ ᱞᱮᱠᱟᱧ ᱵᱩᱡᱷᱟᱹᱣ ᱠᱮᱫᱟ᱾ ᱟᱭᱢᱟ ᱠᱚ ᱥᱟᱹᱵᱟᱹᱥ ᱠᱮᱫᱮᱭᱟ ᱫᱮᱵᱚᱱ ᱵᱟᱹᱵᱩ᱾ ᱧᱩᱦᱩᱢ ᱜᱚᱫ ᱟᱠᱟᱱᱟ᱾ ᱢᱤᱫ ᱵᱟᱨ ᱠᱩᱲᱤ ᱦᱚᱯᱚᱱ ᱦᱚᱸᱠᱚ ᱟᱛᱮᱱ ᱮᱫᱟ ᱩᱠᱩ ᱩᱠᱩᱛᱮ᱾ ᱜᱟᱞᱢᱟᱨᱟᱣ ᱢᱩᱪᱟᱹᱫ ᱠᱟᱛᱮ ᱚᱲᱟᱜ ᱞᱮ ᱦᱤᱡᱩᱜ ᱠᱟᱱᱟ᱾ ᱛᱟᱭᱚᱢ ᱥᱮᱫ ᱠᱷᱚᱱ ᱵᱮᱡᱚ ᱵᱩᱲᱦᱤᱭᱟᱜ ᱨᱚᱲ ᱟᱸᱡᱚᱢ ᱮᱱᱟ, ᱳ ᱵᱟᱵᱟ, ᱩᱱᱟᱹᱜ ᱚᱞᱚᱜ ᱥᱮᱬᱟ ᱠᱟᱛᱮ ᱦᱚᱸ ᱩᱫᱟᱹᱨ ᱜᱮᱢ ᱛᱟᱦᱮᱸᱭᱮᱱᱟ᱾ ᱜᱟᱞᱢᱟᱨᱟᱣ ᱢᱩᱪᱟᱹᱫ ᱛᱚᱨᱟ ᱟᱛᱳ ᱨᱮᱭᱟᱜ ᱚᱲᱟᱜ ᱚᱲᱟᱜ ᱜᱮ ᱠᱷᱚᱵᱚᱨ ᱫᱚ ᱵᱚᱞᱚᱭᱮᱱᱟ᱾ ᱟᱞᱮ ᱚᱲᱟᱜ ᱨᱮᱦᱚᱸ ᱵᱚᱞᱚᱭᱮᱱᱟ᱾ ᱛᱤᱨᱮ ᱪᱚᱭ ᱡᱩᱛ ᱫᱚᱦᱚ ᱟᱠᱟᱫ ᱵᱟᱠᱷᱳᱞ ᱵᱚᱞᱚ ᱛᱚᱨᱟ ᱤᱧ ᱵᱟᱹᱦᱩ ᱢᱤᱨᱩ ᱨᱟᱦᱟ ᱟᱲᱟᱝ ᱛᱮ, "ᱢᱟ ᱫᱩᱲᱩᱵ ᱵᱮᱱ", ᱥᱟᱶᱛᱮ ᱪᱟᱭ ᱪᱟᱞᱟᱫ ᱞᱤᱧᱟ᱾ ᱤᱱᱟᱹ ᱛᱟᱭᱚᱢ ᱯᱤᱸᱰᱟᱹ ᱪᱩᱞᱦᱟᱹ ᱨᱮ ᱪᱚᱸᱫᱟ ᱢᱮᱱᱟᱜ ᱫᱟᱠᱟ ᱴᱩᱠᱩᱡ ᱨᱮ ᱪᱟᱣᱞᱮ ᱠᱷᱟᱸᱡᱚᱭ ᱫᱷᱩᱨᱟᱹᱣ ᱮᱱᱟ᱾ ᱪᱟ ᱥᱤᱲᱩᱵ ᱛᱟᱭᱱᱚᱢ ᱜᱮ ᱯᱩᱞᱥᱩ ᱛᱮᱨᱫᱮᱡ ᱨᱤᱧ ᱧᱮᱞ ᱧᱟᱢ ᱠᱮᱫᱮᱭᱟ ᱜᱚᱲᱟ ᱫᱩᱣᱟᱹᱨ ᱨᱮ ᱢᱤᱫᱴᱟᱝ ᱥᱤᱢ, ᱜᱚᱡ ᱥᱤᱢ ᱥᱟᱺᱰᱤ᱾ ᱦᱟᱦᱟᱲᱟᱜ ᱥᱟᱺᱦᱤᱡ ᱟᱹᱴᱩᱯᱟᱹᱴᱩᱧ ᱠᱩᱞᱤ ᱠᱮᱫ ᱠᱚᱣᱟ, "ᱱᱩᱭ ᱥᱤᱢ ᱥᱟᱺᱰᱤ ᱫᱚ ᱪᱤᱠᱟᱹᱛᱮᱭ ᱜᱚᱡ ᱮᱱᱟ?" ᱞᱚᱜᱚᱱ ᱥᱟᱺᱦᱤᱡ ᱟᱹᱰᱤ ᱢᱚᱡᱽ ᱡᱤᱣᱤ ᱨᱮᱭᱟᱲ ᱜᱚᱫᱚᱜ ᱞᱮᱠᱟᱱ ᱨᱟᱦᱟᱛᱮ ᱤᱧ ᱵᱟᱹᱦᱩᱭ ᱢᱮᱱ ᱜᱚᱫ ᱠᱮᱫᱟ, "ᱤᱧ ᱜᱮ, ᱤᱧ ᱜᱮ, ᱟᱵᱮᱱ ᱦᱤᱡᱩᱜ ᱫᱮᱨᱤ ᱧᱮᱞᱛᱮ ᱵᱟᱹᱧ ᱜᱚᱡ ᱞᱟᱦᱟ ᱠᱮᱫᱮᱭᱟ?" ᱡᱚᱦᱟᱨ᱾